ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ ᱥᱮ᱾ ᱟᱹᱞᱤᱧᱟᱜ ᱩᱯᱨᱩᱢ ᱦᱩᱭᱩᱜ ᱠᱟᱱᱟ ᱫᱩᱨᱜᱟ ᱢᱟᱹᱡᱷᱤ, ᱟᱹᱛᱩ ᱦᱩᱭᱩᱜ ᱠᱟᱱᱟ ᱰᱤᱜᱽᱨᱤᱯᱟᱹᱭ, ᱵᱟᱞᱤᱭᱟᱯᱟᱲ ᱵᱞᱚᱠ, ᱵᱟᱞᱮᱥᱚᱨ ᱡᱤᱞᱟᱹ᱾ ᱟᱫᱚ ᱱᱚᱜᱼᱚᱭ ᱡᱮ ᱱᱚᱰᱮ ᱟᱹᱵᱤᱱ ᱱᱩᱱᱟᱹᱜ ᱱᱚᱣᱟ ᱵᱨᱟᱦᱢᱤ ᱫᱟᱨᱮ ᱞᱤᱧ ᱧᱮᱞᱮᱫᱼᱟ ᱱᱚᱰᱮ ᱵᱤᱱ ᱱᱚᱣᱟ ᱫᱚ ᱦᱩᱭᱩᱜ ᱠᱟᱱᱟ 2019 ᱢᱚᱥᱤᱦᱟ ᱠᱷᱚᱱ ᱞᱤᱧ ᱟᱨᱟᱢᱵᱚ ᱟᱠᱟᱫᱼᱟ᱾ ᱡᱮᱛᱮ ᱠᱚᱨᱳᱱᱟ ᱢᱟᱱᱮ ᱟᱡᱟᱨ ᱦᱮᱡ ᱮᱱᱟ, ᱟᱫᱚ ᱪᱮᱫ ᱞᱤᱧ ᱪᱤᱠᱟᱹᱭᱟ? ᱟᱹᱞᱤᱧ ᱚᱱᱠᱟ ᱜᱮ ᱪᱮᱫ ᱪᱚ ᱢᱟᱱᱮ ᱠᱩᱠᱢᱩ ᱛᱮ ᱢᱤᱫ ᱡᱚᱠᱷᱟ ᱞᱤᱧ ᱧᱟᱢ ᱞᱮᱫ ᱛᱟᱦᱮᱸ ᱠᱟᱱᱟ, ᱢᱤᱫ ᱦᱚᱲᱮ ᱞᱟᱹᱭᱟᱫ ᱞᱤᱧ ᱛᱟᱦᱮᱸ ᱠᱟᱱᱟ᱾ ᱛᱟᱨᱯᱚᱨᱮ ᱢᱳᱵᱟᱭᱤᱞ ᱨᱮ ᱡᱮᱛᱮ ᱞᱤᱧ ᱥᱟᱨᱪ ᱠᱮᱜᱼᱟ ᱞᱤᱧ, ᱧᱟᱢ ᱠᱮᱜᱼᱟ ᱞᱤᱧ᱾ ᱢᱳᱵᱟᱭᱤᱞ ᱨᱮ ᱧᱟᱢ ᱠᱟᱛᱮ ᱚᱱᱟ ᱡᱤᱱᱤᱥ ᱞᱤᱧ ᱟᱹᱜᱩ ᱞᱮᱫ ᱛᱟᱦᱮᱸ ᱠᱟᱱᱟ ᱟᱹᱰᱤ ᱥᱟᱺᱜᱤᱧ ᱠᱷᱚᱱ᱾ ᱟᱹᱜᱩ ᱠᱟᱛᱮ ᱯᱨᱚᱛᱷᱚᱢ ᱞᱤᱧ ᱢᱤᱫᱴᱤᱡ ᱞᱤᱧ ᱨᱚᱦᱚᱭ ᱞᱮᱫ ᱛᱟᱦᱮᱸ ᱠᱟᱱᱟ, ᱚᱱᱟ ᱠᱷᱚᱱ ᱜᱮ ᱫᱤᱱ ᱥᱮᱛᱟᱜ ᱟᱹᱭᱩᱵ ᱫᱟᱜ ᱞᱤᱧ ᱮᱢᱟᱜ ᱛᱟᱦᱮᱸ ᱠᱟᱱᱟ᱾ ᱛᱟᱨᱯᱚᱨᱮ ᱟᱫᱚ ᱱᱤᱛᱚᱜ ᱚᱱᱟ ᱵᱚᱜᱤᱪᱟ ᱯᱮ ᱧᱮᱞᱮᱜᱼᱟ, ᱚᱱᱟ ᱵᱟᱜᱟᱱ ᱟᱠᱟᱫ ᱟᱹᱧ ᱱᱤᱛᱚᱜ᱾ ᱢᱤᱫᱴᱟᱝ ᱜᱤᱫᱽᱨᱟᱹᱭ ᱤᱫᱤ ᱠᱮᱭᱟ, ᱜᱤᱫᱽᱨᱟᱹ ᱠᱚ ᱦᱤᱡᱩᱜ ᱠᱟᱱᱟ ᱠᱚ ᱤᱫᱤ, ᱥᱮ ᱟᱹᱵᱤᱱ ᱚᱠᱟ ᱠᱚᱨᱮ ᱵᱤᱱ ᱮᱢᱟ ᱠᱚ ᱠᱟᱱᱟ ᱚᱱᱟ ᱫᱚ? ᱜᱤᱫᱽᱨᱟᱹ ᱠᱚᱠᱚ ᱦᱤᱡᱩᱜ ᱠᱟᱱᱟ ᱠᱚ, ᱟᱹᱞᱤᱧ ᱦᱚᱸ ᱵᱮᱜᱽ ᱨᱮᱞᱤᱧ ᱤᱫᱤ ᱛᱚᱨᱟᱭᱮᱫᱼᱟ, ᱜᱚᱴᱟ ᱜᱮᱞᱤᱧ ᱮᱢᱟᱣ ᱠᱟᱱᱟ᱾ ᱟᱨ ᱠᱩᱞᱤᱭᱮᱫ ᱠᱚᱣᱟᱞᱤᱧ ᱚᱠᱚᱭ ᱠᱚ ᱚᱞᱚᱜ ᱦᱩᱭᱩᱜ ᱠᱟᱱ ᱛᱟᱭᱟ ᱥᱮ ᱵᱟᱝ ᱦᱩᱭᱩᱜ ᱠᱟᱱ ᱛᱟᱠᱚᱣᱟ, ᱟᱫᱚᱞᱤᱧ ᱮᱢᱟᱣ ᱠᱟᱱᱟ᱾ ᱚᱱᱟ ᱠᱚ ᱨᱚᱦᱚᱭᱮᱫᱼᱟ, ᱨᱚᱦᱚᱭ ᱠᱟᱛᱮᱫ ᱟᱫᱚ ᱥᱮᱛᱟᱜ ᱟᱹᱭᱩᱵ ᱫᱟᱜ ᱠᱚ ᱮᱢᱮᱜᱼᱟ᱾ ᱫᱟᱜ ᱫᱚ ᱚᱱᱟ ᱡᱮᱛᱮ ᱥᱮᱬᱟᱜ ᱠᱟᱱᱟ, ᱢᱟᱱᱮ ᱠᱟᱹᱴᱤᱡ ᱜᱤᱫᱽᱨᱟᱹ ᱵᱟᱠᱷᱨᱟ ᱫᱚ ᱯᱮᱭᱟ ᱯᱩᱱᱭᱟ ᱰᱚᱜᱽ ᱨᱮᱦᱚᱸ ᱜᱟᱱᱚᱜ ᱜᱮᱭᱟ, ᱟᱨ ᱢᱟᱱᱮ ᱥᱮᱬᱟ ᱜᱤᱫᱽᱨᱟᱹ ᱵᱟᱠᱷᱨᱟ ᱫᱚ 10ᱴᱤ 15ᱴᱤ 20ᱴᱤ ᱰᱚᱜᱽ ᱨᱤᱫ ᱠᱟᱛᱮᱫ ᱧᱩ ᱫᱟᱲᱮᱭᱟᱜ ᱠᱟᱱᱟ ᱠᱚ᱾ ᱟᱪᱪᱷᱟ᱾ ᱮᱱᱠᱷᱟᱱ ᱱᱚᱣᱟ ᱧᱩᱭᱮᱫ ᱠᱷᱟᱱ ᱟᱠᱚᱣᱟᱜ ᱵᱨᱮᱱ, ᱚᱱᱟ ᱡᱟᱦᱟᱸ ᱫᱚ ᱩᱭᱦᱟᱹᱨ ᱫᱟᱲᱮ, ᱚᱱᱟ ᱞᱟᱥᱮᱨᱚᱜ ᱠᱟᱱ ᱛᱟᱠᱚᱣᱟ᱾ ᱟᱪᱪᱷᱟ, ᱛᱟᱦᱚᱞᱮ ᱟᱹᱵᱤᱱ ᱱᱤᱛᱚᱜ ᱫᱚ ᱡᱟᱦᱟᱸ ᱵᱟᱲᱟᱭ, ᱵᱮᱥ ᱚᱞᱚᱜ ᱯᱟᱲᱦᱟᱣ ᱜᱮᱭᱟᱱ ᱧᱟᱢᱮᱫᱼᱟ ᱠᱚ? ᱦᱚᱸ, ᱟᱹᱰᱤ ᱜᱟᱱ ᱠᱚ ᱧᱟᱢᱮᱫᱼᱟ ᱚᱱᱠᱟ ᱜᱮ, 2019 ᱢᱚᱥᱤᱦᱟ ᱠᱷᱚᱱ᱾ ᱫᱤᱥᱚᱢ ᱦᱚᱲ ᱵᱟᱠᱷᱨᱟ ᱪᱮᱫ ᱞᱟᱹᱭ ᱥᱟᱱᱟᱭᱮᱫ ᱵᱤᱱᱟ? ᱫᱤᱥᱚᱢ ᱦᱚᱲ ᱵᱟᱠᱷᱨᱟ ᱞᱟᱹᱭ ᱥᱟᱱᱟᱧ ᱠᱟᱱᱟ ᱡᱮ ᱚᱠᱚᱭ ᱠᱚ ᱡᱟᱦᱟᱸ ᱛᱤᱱᱟᱹᱜ ᱜᱮ ᱟᱵᱚ ᱢᱟᱱᱮ ᱨᱮᱸᱜᱮᱡ ᱚᱨᱮᱡ ᱢᱮᱱᱟᱜ ᱠᱚᱣᱟ, ᱩᱱᱠᱩ ᱨᱤᱱ ᱯᱮᱲᱟ ᱠᱚᱢᱟ ᱢᱟᱱᱮ ᱚᱞᱚᱜ ᱠᱟᱱ ᱜᱮᱭᱟ ᱠᱚ, ᱩᱱᱠᱩ ᱢᱟ ᱜᱟᱨᱰᱤᱭᱟᱱ ᱦᱚᱸ ᱥᱚᱪᱮᱛᱚᱱ ᱵᱟᱹᱪᱩᱜ ᱠᱚᱣᱟ᱾ ᱟᱫᱚ ᱟᱭᱳᱼᱵᱟᱵᱟ ᱴᱷᱮᱱ ᱨᱤᱠᱩᱭᱮᱥᱴ ᱛᱟᱦᱮᱱ ᱠᱟᱱ ᱛᱤᱧᱟᱹ ᱡᱮ ᱟᱠᱚ ᱡᱟᱦᱟᱸ ᱠᱚᱨᱮ ᱜᱮ ᱵᱨᱟᱦᱢᱤ ᱫᱟᱨᱮ ᱢᱮᱱᱟᱜᱼᱟ, ᱚᱱᱟ ᱠᱚ ᱤᱫᱤ ᱠᱟᱛᱮᱫ ᱟᱠᱚᱨᱮᱱ ᱯᱤᱞᱟ ᱡᱮᱢᱛᱤ ᱨᱤᱫ ᱠᱟᱛᱮᱫ ᱠᱚ ᱮᱢ ᱫᱟᱲᱮ ᱟᱠᱚ ᱢᱟ᱾ ᱟᱨ ᱢᱟᱥᱮ 2 ᱢᱟᱥ 3 ᱢᱟᱥ ᱚᱱᱠᱟ ᱜᱮᱠᱚ ᱟᱠᱚ ᱠᱚ ᱧᱮᱞ ᱞᱮᱠᱷᱟᱱ ᱠᱚ ᱢᱟᱱᱮ ᱚᱴᱳᱢᱮᱴᱤᱠᱟᱞ ᱠᱚ ᱵᱟᱰᱟᱭ ᱫᱟᱲᱮᱭᱟᱜᱼᱟ ᱡᱮ ᱱᱚᱣᱟ ᱨᱮᱱᱟᱜ ᱢᱟᱱᱮ ᱠᱟᱹᱢᱤ ᱛᱤᱱᱟᱹᱜ ᱢᱟᱱᱮ ᱵᱮᱥᱟ ᱥᱮ ᱠᱷᱟᱨᱟᱯᱟ᱾ ᱱᱤᱡᱮ ᱜᱮ 6-7 ᱦᱟᱡᱟᱨ ᱯᱤᱞᱟ ᱞᱤᱧ ᱮᱢ ᱦᱩᱭᱟᱫ ᱠᱚᱣᱟ᱾ ᱟᱨ ᱪᱮᱫ ᱪᱮᱫ ᱟᱡᱟᱨ ᱠᱚᱨᱮ ᱟᱨ ᱱᱚᱣᱟ ᱟᱨ ᱦᱩᱭᱩᱜ ᱠᱟᱱᱟ ᱠᱮᱱᱥᱟᱨ, ᱚᱠᱚᱭ ᱢᱟᱱᱮ ᱠᱮᱱᱥᱟᱨ ᱥᱮᱞ ᱱᱚᱣᱟ ᱠᱚᱱᱴᱤᱱᱤᱭᱩ ᱡᱩᱫᱤ ᱢᱤᱫ ᱦᱚᱲᱮ ᱧᱩᱭᱟ, ᱡᱮ ᱯᱟᱱ ᱜᱩᱴᱠᱟ ᱚᱱᱠᱟ ᱥᱤᱜᱟᱨᱮᱴ ᱠᱚ ᱩᱱᱤ ᱢᱟ ᱧᱩᱭᱮᱫᱼᱟ, ᱩᱱᱤ ᱦᱚᱲ ᱡᱩᱫᱤ ᱠᱚᱱᱴᱤᱱᱤᱭᱩ ᱱᱚᱣᱟ ᱨᱚᱥᱚᱭ ᱧᱩᱭᱟ, ᱛᱚᱵᱮ ᱟᱡᱟᱜ ᱥᱚᱨᱤᱨ ᱨᱮ ᱡᱟᱦᱟᱸ ᱛᱤᱱᱟᱹᱜ ᱜᱮ ᱠᱮᱱᱥᱟᱨ ᱥᱮᱞ ᱢᱟᱱᱮ ᱤᱱᱠᱨᱤᱡᱚᱜ ᱠᱟᱱᱟ, ᱚᱱᱟ ᱠᱮᱱᱥᱟᱨ ᱥᱮᱞ ᱫᱚ ᱟᱫᱚ ᱵᱟᱝ, ᱢᱟᱱᱮ, ᱤᱱᱠᱨᱤᱡᱽ ᱫᱟᱲᱮᱭᱟᱜᱼᱟ᱾ ᱱᱤᱛᱚᱜᱟᱜ ᱚᱠᱛᱚ ᱨᱮ ᱟᱵᱚᱨᱤᱱ ᱟᱹᱫᱤᱵᱟᱹᱥᱤ ᱜᱤᱫᱽᱨᱟᱹ, ᱥᱟᱱᱛᱟᱲ ᱜᱤᱫᱽᱨᱟᱹ ᱠᱚ ᱞᱟᱹᱭ ᱞᱮᱠᱷᱟᱱ ᱫᱚ, ᱩᱱᱠᱩ ᱢᱟ ᱜᱚᱴᱟ ᱥᱮᱸᱫᱽᱨᱟ ᱠᱚᱠᱚ ᱪᱟᱞᱟᱜ ᱠᱟᱱᱟ ᱠᱚ, ᱟᱹᱛᱷᱟᱹᱲᱤ ᱠᱚ ᱫᱟᱬᱟᱱ ᱠᱟᱱᱟ, ᱱᱩᱠᱩ ᱩᱱᱟᱹᱜ ᱚᱞᱚᱜ ᱪᱮᱛᱟᱱ ᱨᱮ, ᱯᱟᱲᱦᱟᱜ ᱪᱮᱛᱟᱱ ᱨᱮ ᱟᱠᱚ, ᱩᱱᱠᱩ ᱤᱫᱤ ᱠᱟᱛᱮ ᱱᱚᱣᱟ ᱞᱟᱹᱭ ᱥᱟᱱᱟᱭᱮᱫ ᱞᱤᱧᱟ ᱡᱮ ᱩᱱᱠᱩ ᱨᱤᱱ ᱜᱤᱫᱽᱨᱟᱹ ᱚᱠᱚᱭ, ᱢᱟᱱᱮ, ᱟᱡ ᱵᱟᱵᱟ ᱟᱡ ᱟᱭᱳ ᱢᱮᱱᱟᱜ ᱠᱚᱣᱟ, ᱩᱱᱠᱩ ᱥᱚᱪᱮᱛᱚᱱ ᱚᱵᱷᱟᱵᱽ ᱟᱨ ᱩᱱᱠᱩ ᱫᱤᱥ